ᱧᱩᱛᱩᱢ ᱛᱟᱢ? ᱥᱚᱝᱜᱤᱛᱟ ᱢᱩᱨᱢᱩ᱾ ᱱᱤᱛᱚᱜ ᱫᱚ ᱞᱚᱜᱚᱱ ᱵᱚ ᱪᱟᱵᱟᱭᱟ, ᱵᱟᱨ ᱦᱚᱲ ᱵᱤᱱ ᱦᱮᱡ ᱮᱱᱟ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱞᱚᱜᱥ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 6 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 7:30 ᱵᱟᱡᱮ᱾ ᱟᱨ ᱵᱤᱴᱤ ᱫᱚ ᱱᱚᱜᱼᱚ ᱱᱚᱛᱮ ᱨᱮ ᱯᱟᱲᱦᱟᱣ ᱪᱷᱩᱴᱟᱹᱣ ᱟᱠᱟᱱᱟ᱾ ᱛᱚ ᱩᱱᱤ ᱫᱚ ᱮᱱᱟᱝ ᱨᱮ 6 ᱵᱟᱡᱮ ᱥᱮᱫ ᱨᱮ ᱵᱮᱨᱮᱫ ᱟᱠᱟᱱᱟᱭ ᱟᱨ ᱯᱟᱲᱦᱟᱣ ᱪᱷᱩᱴᱟᱹᱣ ᱟᱠᱟᱱᱟ᱾ ᱟᱨ ᱤᱧ ᱦᱚᱸ ᱮᱱᱟᱝ ᱨᱮᱜᱮᱧ ᱵᱮᱨᱮᱫ ᱟᱠᱟᱱᱟ 6 ᱵᱟᱡᱮ ᱥᱮᱫ ᱨᱮᱜᱮ᱾ ᱟᱨᱤᱧ ᱜᱤᱛᱤᱡ ᱦᱟᱛᱟᱲ ᱟᱠᱟᱱ ᱛᱟᱦᱮᱱᱟ᱾ ᱛᱚ ᱯᱩᱨᱟᱹ ᱨᱟᱵᱟᱝ ᱠᱟᱱᱟ ᱥᱮ, ᱵᱟᱦᱨᱮ ᱥᱮᱫ ᱮᱢ ᱚᱰᱚᱠᱚᱜᱼᱟ ᱯᱩᱨᱟᱹ ᱨᱮᱭᱟᱲ ᱠᱟᱱᱟ᱾ ᱛᱚ ᱚᱱᱟ ᱠᱷᱟᱹᱛᱤᱨ ᱵᱟᱹᱧ ᱚᱰᱚᱠ ᱦᱟᱛᱟᱲ ᱟᱠᱟᱱᱟ᱾ ᱛᱚ ᱱᱤᱛᱚᱜ ᱤᱧ ᱚᱰᱚᱠᱚᱜ ᱞᱟᱹᱜᱤᱫ ᱱᱟᱦᱟᱜ᱾ ᱛᱚᱵᱮ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱠᱷᱚᱱ ᱜᱮ ᱥᱴᱟᱨᱴᱚᱜ ᱠᱟᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱡᱩᱫᱤ ᱵᱟᱯᱮ ᱠᱩᱥᱤᱭᱟᱜᱼᱟ, ᱰᱤᱥᱞᱟᱭᱤᱠ ᱠᱟᱛᱮ ᱯᱮ ᱪᱟᱞᱟᱣ ᱫᱟᱲᱮᱭᱟᱜᱼᱟ, ᱠᱳᱱᱳ ᱯᱨᱚᱵᱞᱮᱢ ᱜᱮ ᱵᱟᱝᱟ᱾ ᱛᱚᱵᱮ ᱪᱚᱞᱚ, ᱛᱚᱵᱮ ᱛᱮᱦᱮᱧᱟᱜ ᱵᱞᱚᱜᱥ ᱫᱚ ᱱᱚᱰᱮ ᱠᱷᱚᱱ ᱜᱮ ᱥᱴᱟᱨᱴᱚᱜ ᱠᱟᱱᱟ᱾ ᱱᱤᱛᱚᱜ ᱫᱚ ᱵᱨᱟᱥ ᱦᱩᱭᱩᱜ ᱞᱟᱹᱜᱤᱫ ᱟᱨ ᱵᱟᱹᱦᱩ ᱦᱟᱹᱱᱤ ᱦᱟᱱᱛᱮ ᱨᱮ ᱵᱨᱟᱥᱚᱜ ᱠᱟᱱᱟᱭ᱾ ᱟᱨ ᱱᱤᱛᱚᱜ ᱴᱟᱭᱤᱢ ᱦᱩᱭᱩᱜ ᱠᱟᱱᱟ 9 ᱵᱟᱡᱮ᱾ ᱟᱨ ᱵᱮᱨᱮᱫ ᱢᱟ ᱮᱱᱟᱝ ᱨᱤᱧ ᱵᱮᱨᱮᱫ ᱟᱠᱟᱱ ᱛᱟᱦᱮᱱᱟ 6 ᱵᱟᱡᱮ ᱨᱮ, ᱟᱨ ᱱᱚᱜᱼᱚᱭ ᱱᱤᱛᱚᱜ ᱤᱧ ᱵᱨᱟᱥᱚᱜ ᱠᱟᱱᱟ 9 ᱵᱟᱡᱮ ᱥᱮᱱ᱾ ᱟᱨ ᱵᱟᱹᱦᱩ ᱫᱚ ᱱᱤᱛᱚᱜ ᱫᱚᱠᱟᱱᱮ ᱪᱟᱞᱟᱜ ᱞᱟᱹᱜᱤᱫ ᱵᱨᱟᱥ ᱵᱨᱟᱥ ᱛᱮ᱾ ᱛᱚ ᱤᱭᱟᱹ ᱠᱚᱭ ᱦᱟᱛᱟᱣ ᱟᱹᱜᱩᱭ ᱞᱟᱹᱜᱤᱫ, ᱥᱟᱨᱯ ᱠᱚᱭ ᱦᱟᱛᱟᱣ ᱟᱹᱜᱩᱭ ᱞᱟᱹᱜᱤᱫ, ᱥᱟᱨᱯ ᱠᱚ ᱥᱟᱵᱚᱱ ᱠᱚ ᱪᱟᱵᱟ ᱟᱠᱟᱱᱟ᱾ ᱛᱚ ᱚᱱᱟᱜᱮ ᱦᱟᱛᱟᱣ ᱟᱹᱜᱩᱭ ᱞᱟᱹᱜᱤᱫ ᱱᱤᱛᱚᱜ ᱫᱚᱠᱟᱱᱮ ᱪᱟᱞᱟᱜ ᱞᱟᱹᱜᱤᱫ᱾ ᱟᱨ ᱜᱟᱰᱟ ᱪᱟᱞᱟᱜ ᱦᱩᱭᱩᱜᱼᱟ ᱛᱮᱦᱮᱧ ᱫᱚ, ᱠᱚᱢᱵᱚᱞ ᱠᱚ ᱚᱸᱡᱽᱨᱟ᱾ ᱦᱚᱞᱟᱱᱟᱜ ᱥᱟᱨᱮᱡ ᱫᱟᱹᱞ ᱩᱛᱩ ᱞᱚᱞᱚ ᱪᱷᱩᱴᱟᱹᱣ ᱟᱠᱟᱱᱟ᱾ ᱟᱨ ᱵᱤᱴᱤ, ᱟᱢ ᱫᱚ ᱚᱠᱟᱛᱮᱢ ᱪᱟᱞᱟᱣ ᱞᱮᱱᱟ? ᱚᱠᱟᱛᱮᱢ ᱪᱟᱞᱟᱣ ᱞᱮᱱᱟ? ᱫᱟᱠᱟᱢ ᱡᱚᱢ ᱠᱮᱜᱼᱟ ᱥᱮ ᱵᱟᱝ? ᱫᱟᱠᱟ? ᱦᱳᱭ, ᱫᱟᱠᱟ ᱡᱚᱢ ᱠᱟᱜ? ᱵᱟᱝ᱾ ᱵᱟᱝ ᱡᱚᱢᱟᱢ? ᱛᱤᱨᱮ ᱡᱚᱢᱟᱢ? ᱵᱟᱝ᱾ ᱟᱢ ᱫᱚ ᱛᱤᱨᱮ ᱫᱟᱠᱟ ᱡᱚᱢᱟᱢ? ᱛᱤᱨᱮ ᱡᱚᱢᱟᱢ? ᱛᱤᱨᱮ? ᱦᱳᱭ, ᱛᱤᱨᱮ ᱫᱟᱠᱟᱢ ᱡᱚᱢᱟ? ᱱᱤᱛᱚᱜ᱾ ᱱᱤᱛᱚᱜ? ᱟᱨ ᱪᱮᱫ ᱩᱛᱩ ᱟᱠᱟᱫ ᱯᱮ ᱛᱮᱦᱮᱧ? ᱡᱤᱞ᱾ ᱟᱨ ᱪᱮᱫ ᱛᱟᱢ ᱧᱩᱛᱩᱢ ᱞᱟᱹᱭ ᱢᱮᱥᱮ? ᱧᱩᱛᱩᱢ ᱛᱟᱢ? ᱥᱚᱝᱜᱤᱛᱟ ᱢᱩᱨᱢᱩ᱾ ᱟᱨ ᱢᱤᱫ ᱫᱷᱟᱣ ᱞᱟᱹᱭ ᱢᱮ, ᱪᱮᱫ ᱵᱟᱠᱚ ᱟᱸᱡᱚᱢ ᱞᱮᱜᱼᱟ? ᱥᱚᱝᱜᱤᱛᱟ ᱢᱩᱨᱢᱩ᱾ ᱦᱳᱭ, ᱥᱚᱝᱜᱤᱛᱟ ᱢᱩᱨᱢᱩ ᱵᱤᱴᱤᱭᱟᱜ ᱧᱩᱛᱩᱢ᱾ ᱟᱨ ᱱᱤᱛᱚᱜ ᱫᱚ ᱟᱞᱮ ᱫᱚ ᱪᱟᱭ ᱞᱮ ᱵᱮᱱᱟᱣᱮᱫ ᱫᱚ, ᱧᱮᱞ ᱢᱮᱥᱮ ᱦᱟᱱᱮ ᱵᱟᱹᱦᱩ ᱪᱟᱭ ᱵᱮᱱᱟᱣ ᱠᱟᱜ, ᱧᱮᱞ ᱢᱮ᱾ ᱪᱟ ᱞᱮ ᱧᱩᱭᱟ ᱟᱞᱮ ᱫᱚ᱾ ᱟᱢ ᱪᱟ ᱧᱩᱭᱟᱢ ᱟᱞᱮᱭᱟᱜ ᱪᱟ? ᱪᱟ ᱧᱩᱭᱟᱢ? ᱚᱲᱟᱜ ᱮᱢ ᱪᱟᱞᱟᱜ ᱠᱟᱱᱟ ᱵᱤᱴᱤ? ᱴᱷᱤᱠ ᱜᱮᱭᱟ, ᱵᱟᱭ ᱵᱟᱭ᱾ ᱵᱟᱭ ᱵᱟᱭ ᱢᱮ᱾ ᱴᱷᱤᱠ ᱜᱮᱭᱟ, ᱦᱳᱭ, ᱟᱨᱚ ᱦᱤᱡᱩᱜ ᱢᱮ, ᱦᱳᱭ᱾ ᱦᱮᱸ, ᱫᱟᱠᱟ ᱡᱚᱢ ᱠᱟᱛᱮ ᱦᱤᱡᱩᱜ ᱢᱮ, ᱦᱮᱸ᱾ ᱟᱨ ᱱᱤᱛᱚᱜ ᱱᱚᱜᱼᱚᱭ ᱱᱟᱥᱛᱟ ᱡᱚᱢ ᱦᱩᱭᱩᱜ ᱠᱟᱱᱟ, ᱠᱷᱟᱹᱡᱟᱹᱲᱤ᱾ ᱵᱟᱹᱦᱩ ᱫᱚ ᱦᱟᱱᱮ ᱵᱟᱹᱴᱤ ᱨᱮ ᱡᱚᱢᱮᱜᱼᱟ, ᱤᱧ ᱫᱚ ᱴᱟᱹᱴᱭᱟᱹ ᱨᱮ ᱮᱢ ᱠᱟᱜ ᱫᱤᱧᱟ, ᱧᱮᱞ ᱫᱟᱲᱮᱭᱟᱜ ᱠᱟᱱᱟ ᱯᱮ ᱥᱮ? ᱟᱡ ᱫᱚ ᱢᱟᱨᱟᱝ ᱵᱟᱹᱴᱤ ᱨᱮ ᱥᱩᱨ ᱟᱠᱟᱫ ᱤᱧ ᱫᱚ ᱱᱚᱜᱼᱚᱭ ᱴᱟᱹᱴᱭᱟᱹ ᱨᱮ᱾ ᱟᱨ ᱵᱤᱴᱤ ᱫᱚ ᱦᱟᱹᱱᱤ ᱟᱠᱚ ᱚᱲᱟᱜ ᱮ ᱪᱟᱞᱟᱣᱮᱱᱟ, ᱛᱚ ᱟᱠᱚ ᱚᱲᱟᱜ ᱫᱚ ᱚᱸᱰᱮ ᱢᱮᱱᱟᱜᱼᱟ, ᱱᱚᱜᱼᱚ ᱱᱟ ᱫᱷᱟᱨᱮ ᱚᱲᱟᱜ ᱛᱟᱠᱚ ᱟᱠᱚᱣᱟᱜ ᱫᱚ᱾ ᱱᱤᱛᱚᱜ ᱫᱚ ᱜᱟᱰᱟ ᱞᱤᱧ ᱪᱟᱞᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱦᱟᱹᱱᱤ ᱵᱟᱹᱦᱩᱭ ᱫᱤᱯᱤᱞ ᱟᱠᱟᱫ ᱛᱟᱹᱞᱤᱧᱟ ᱠᱚᱢᱵᱚᱞ, ᱛᱚ ᱠᱚᱢᱵᱚᱞ ᱥᱟᱯᱷᱟ ᱞᱤᱧ ᱪᱟᱞᱟᱜ ᱠᱟᱱᱟ᱾ ᱦᱚᱞᱟ ᱵᱟᱨᱭᱟ ᱠᱚᱢᱵᱚᱞ ᱞᱤᱧ ᱦᱟᱛᱟᱣ ᱟᱠᱟᱫᱼᱟ, ᱛᱚ ᱵᱟᱨᱭᱟ ᱞᱮ ᱦᱟᱛᱟᱣ ᱞᱮᱫ ᱛᱟᱦᱮᱱᱟ, ᱢᱤᱫᱴᱤᱡ ᱫᱚ ᱩᱱᱤ ᱫᱟᱫᱟᱭ ᱦᱟᱛᱟᱣ ᱠᱮᱜᱼᱟ᱾ ᱟᱨ ᱟᱹᱞᱤᱧ ᱢᱤᱫᱴᱮᱱ ᱞᱤᱧ ᱦᱟᱛᱟᱣ ᱠᱟᱜᱼᱟ, ᱩᱱᱤ ᱫᱟᱫᱟ ᱢᱤᱫᱴᱮᱱ ᱦᱟᱛᱟᱣ ᱠᱟᱜᱼᱟ᱾ ᱛᱚ ᱚᱱᱟ ᱜᱮᱞᱤᱧ ᱥᱟᱯᱷᱟ ᱟᱹᱜᱩᱭᱮᱫᱼᱟ᱾ ᱛᱚ ᱱᱟᱣᱟ ᱨᱮᱢᱟ ᱟᱹᱰᱤ ᱦᱚᱲ ᱠᱚ ᱥᱟᱵ ᱠᱟᱜᱼᱟ, ᱛᱚ ᱦᱟᱹᱱᱤ ᱱᱟᱹᱭ ᱠᱚ ᱤᱭᱟᱹ ᱠᱟᱜᱼᱟ ᱠᱚ, ᱚᱱᱟ ᱠᱷᱟᱹᱛᱤᱨ ᱦᱟᱸᱜ ᱥᱟᱯᱷᱟᱭᱮᱫᱼᱟ ᱞᱤᱧ᱾ ᱛᱚ ᱱᱟᱣᱟ ᱨᱮᱫᱚ ᱥᱟᱯᱷᱟ ᱠᱟᱛᱮ ᱜᱮ ᱤᱭᱩᱡᱽ ᱞᱟᱹᱠᱛᱤ᱾ ᱛᱚ ᱪᱚᱞᱚ ᱛᱚᱵᱮ ᱜᱟᱰᱟ ᱪᱟᱞᱟᱣ ᱦᱩᱭ ᱞᱮᱱ ᱜᱮ᱾ ᱩᱱᱤ ᱢᱟᱲᱟᱝ ᱮᱱ ᱛᱟᱹᱞᱤᱧᱟ᱾ ᱱᱚᱰᱮ ᱢᱤᱫᱴᱤᱡ ᱛᱩᱲᱤ ᱵᱟᱹᱫᱽ ᱢᱮᱱᱟᱜᱼᱟ, ᱛᱩᱲᱤ ᱵᱟᱲᱜᱮ᱾ ᱛᱚ ᱟᱹᱰᱤ ᱪᱮᱦᱨᱟ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱟᱹᱰᱤ ᱦᱟᱹᱨᱭᱟᱹᱲ ᱜᱮ ᱧᱮᱞᱚᱜ ᱠᱟᱱᱟ᱾ ᱱᱚᱰᱮ ᱯᱷᱳᱴᱳ ᱥᱩᱴ ᱦᱮᱡ ᱦᱩᱭᱩᱜᱼᱟ ᱢᱤᱫ ᱫᱤᱱ, ᱥᱮ ᱪᱮᱫ? ᱟᱨ ᱱᱚᱰᱮ ᱟᱹᱞᱩ ᱠᱚ ᱪᱟᱥ ᱟᱠᱟᱫ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱞᱩ ᱫᱚ ᱱᱚᱜᱼᱚ ᱱᱚᱝᱠᱟ ᱠᱚ ᱪᱟᱥᱟ᱾ ᱛᱚ ᱤᱧ ᱦᱚᱸ ᱵᱟᱹᱧ ᱵᱟᱲᱟᱭᱟ ᱟᱹᱞᱩ ᱪᱮᱫ ᱞᱮᱠᱟ ᱠᱚ ᱪᱟᱥᱟ ᱢᱮᱱᱛᱮ, ᱛᱮᱦᱮᱧ ᱤᱧ ᱧᱮᱞᱮᱫᱼᱟ᱾ ᱟᱨ ᱦᱟᱱᱛᱮ ᱨᱮᱫᱚ, ᱦᱟᱱᱟ ᱫᱷᱟᱨᱮ ᱫᱚ ᱯᱮᱸᱭᱟᱡᱽ ᱢᱮᱱᱟᱜᱼᱟ᱾ ᱛᱚ ᱯᱷᱟᱭᱱᱟᱞᱤ ᱟᱹᱞᱤᱧ ᱜᱟᱰᱟ ᱞᱤᱧ ᱥᱮᱴᱮᱨ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱜᱟᱰᱟ ᱠᱟᱱᱟ᱾ ᱟᱨ ᱱᱚᱜᱼᱚ ᱱᱚᱛᱮ ᱨᱮ ᱵᱟᱹᱦᱩ ᱫᱚ ᱦᱟᱹᱱᱤ ᱦᱟᱱᱟ ᱫᱷᱟᱨᱮ ᱯᱟᱨᱚᱢ ᱟᱠᱟᱱᱟᱭ, ᱟᱨ ᱤᱧ ᱫᱚ ᱦᱟᱸᱜ ᱱᱚᱣᱟ ᱫᱷᱟᱨᱮ ᱨᱮᱜᱮ ᱢᱤᱱᱟᱹᱧᱟ᱾ ᱛᱚ ᱛᱮᱦᱮᱧ ᱫᱚ ᱫᱟᱜ ᱩᱱᱟᱹᱜ ᱵᱟᱭ ᱵᱚᱰᱮᱭᱟ ᱦᱟᱸᱜ᱾ ᱛᱚ ᱫᱟᱜ ᱫᱚ ᱦᱟᱸᱜ ᱵᱚᱰᱮ ᱫᱚ ᱵᱚᱰᱮᱜ ᱜᱮᱭᱟ, ᱛᱚ ᱟᱨ ᱠᱟᱹᱴᱤᱡ ᱠᱟᱛᱮ ᱦᱟᱸᱜ ᱵᱚᱰᱮᱜᱼᱟ᱾ ᱛᱚ ᱱᱤᱛᱚᱜ ᱫᱚ ᱦᱟᱸᱜ ᱠᱟᱹᱢᱤ ᱟᱹᱣᱨᱤ ᱠᱚ ᱥᱴᱟᱨᱴᱟ ᱥᱮ, ᱛᱚ ᱦᱟᱱᱛᱮ ᱢᱟᱲᱟᱝ ᱥᱮᱫ ᱨᱮ ᱢᱤᱫᱴᱤᱡ ᱯᱳᱞ ᱠᱚ ᱵᱮᱱᱟᱣᱮᱫᱼᱟ᱾ ᱟᱨ ᱚᱱᱟ ᱯᱳᱞ ᱦᱟᱸᱜ ᱵᱮᱱᱟᱣᱮᱫᱼᱟ ᱠᱚ, ᱢᱟᱱᱮ ᱚᱸᱰᱮ ᱵᱳᱨᱤᱝ ᱮᱫᱼᱟ ᱠᱚ᱾ ᱛᱚ ᱵᱳᱨᱤᱝ ᱞᱮᱠᱷᱟᱱ ᱦᱟᱸᱜ ᱜᱟᱰᱟ ᱨᱮᱠᱚ ᱵᱳᱨᱤᱝ ᱮᱫᱼᱟ, ᱟᱨ ᱜᱟᱰᱟ ᱨᱮᱠᱚ ᱵᱳᱨᱤᱝ ᱞᱮᱠᱷᱟᱱ ᱫᱟᱜ ᱢᱟ ᱵᱚᱰᱮᱜ ᱜᱮᱭᱟ ᱥᱮ ᱦᱟᱸᱜ᱾ ᱛᱚ ᱚᱱᱟ ᱠᱷᱟᱹᱛᱤᱨ ᱦᱟᱸᱜ ᱟᱹᱞᱤᱧ ᱢᱟᱲᱟᱝ ᱧᱚᱜ ᱨᱮᱞᱤᱧ ᱦᱮᱡ ᱟᱠᱟᱱᱟ, ᱤᱱᱟᱹᱠᱷᱟᱱ ᱦᱟᱸᱜ ᱫᱟᱜ ᱵᱟᱭ ᱵᱚᱰᱮᱜᱼᱟ᱾ ᱵᱟᱹᱦᱩ ᱫᱚ ᱞᱩᱜᱽᱲᱤ ᱥᱟᱯᱷᱟᱭ ᱪᱷᱩᱴᱟᱹᱣ ᱩᱛᱟᱹᱨ ᱮᱱᱟ, ᱧᱮᱞ ᱫᱟᱲᱮ ᱠᱟᱱ ᱜᱮᱯᱮ ᱤᱧᱟᱹᱜ ᱯᱮᱱᱴ ᱮ ᱥᱟᱯᱷᱟᱭᱮᱫᱼᱟ ᱱᱤᱛᱚᱜ ᱫᱚ᱾ ᱟᱨ ᱱᱚᱱᱛᱮ ᱨᱮ ᱟᱨᱚ ᱢᱮᱱᱟᱜ ᱜᱮᱭᱟ ᱟᱹᱰᱤᱜᱟᱱ ᱠᱚᱢᱵᱚᱞ ᱠᱚ, ᱥᱩᱭᱮᱴᱟᱨ ᱠᱚ᱾ ᱞᱚᱜᱚᱱ ᱞᱚᱜᱚᱱ ᱥᱟᱯᱷᱟᱭ ᱢᱮ, ᱫᱟᱜ ᱵᱚᱰᱮᱜᱼᱟ ᱦᱟᱸᱜ ᱵᱟᱠᱷᱟᱱ᱾ ᱛᱚ ᱯᱷᱟᱭᱱᱟᱞᱤ ᱩᱢ ᱵᱟᱲᱟ ᱠᱚᱫᱚ ᱦᱩᱭᱮᱱᱟ, ᱟᱨ ᱱᱤᱛᱚᱜ ᱫᱚ ᱚᱲᱟᱜ ᱥᱮᱱ ᱜᱮ ᱪᱟᱞᱟᱜ ᱦᱩᱭᱩᱜᱼᱟ᱾ ᱟᱨ ᱵᱟᱹᱦᱩ ᱫᱚ ᱦᱟᱹᱱᱤ ᱥᱟᱹᱲᱤ ᱵᱟᱸᱫᱮᱱ ᱠᱟᱱᱟᱭ, ᱛᱚ ᱵᱟᱸᱫᱮ ᱫᱚ ᱦᱩᱭ ᱠᱟᱱᱟ ᱯᱟᱞᱮᱫ᱾ ᱟᱨ ᱱᱤᱛᱚᱜ ᱫᱚ ᱟᱫᱚ ᱚᱲᱟᱜ ᱥᱮᱱ ᱜᱮ ᱪᱟᱞᱟᱜ ᱦᱩᱭᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ 100 ᱴᱟᱠᱟ ᱯᱩᱭᱥᱟᱹ ᱠᱟᱱᱟ᱾ ᱛᱚ ᱱᱚᱣᱟ ᱯᱩᱭᱥᱟᱹ ᱱᱚᱰᱮ ᱜᱟᱰᱟ ᱨᱤᱧ ᱫᱚᱦᱚ ᱦᱚᱴᱚ ᱠᱟᱜ ᱞᱟᱹᱜᱤᱫ᱾ ᱛᱚ ᱡᱟᱦᱟᱸᱭ ᱠᱚ ᱧᱟᱢ ᱡᱚᱝᱟ ᱟᱹᱰᱤ ᱨᱟᱹᱥᱠᱟᱹ ᱠᱚ ᱵᱩᱡᱷᱟᱹᱣᱟ, ᱠᱟᱹᱡ ᱨᱮᱦᱚᱸ ᱠᱚ ᱨᱟᱹᱥᱠᱟᱹ ᱧᱚᱜᱚᱜᱼᱟ᱾ ᱛᱚ ᱱᱚᱣᱟ ᱯᱩᱭᱥᱟᱹ ᱫᱚ ᱱᱚᱰᱮ ᱜᱤᱧ ᱫᱚᱦᱚ ᱦᱚᱴᱚ ᱠᱟᱜᱼᱟ᱾ ᱡᱟᱦᱟᱸᱭ ᱠᱚ ᱧᱟᱢᱟ ᱥᱮ ᱟᱹᱰᱤ ᱠᱩᱥᱤ ᱠᱚ ᱵᱩᱡᱷᱟᱹᱣᱟ ᱦᱟᱸᱜ᱾ ᱛᱚ ᱢᱤᱫ ᱜᱷᱟᱹᱲᱤᱡ ᱞᱟᱹᱜᱤᱫ ᱜᱮ ᱦᱟᱸᱜ ᱠᱩᱥᱤ ᱠᱚ ᱵᱩᱡᱷᱟᱹᱣᱟ᱾ ᱛᱚ ᱡᱚᱠᱷᱚᱱ ᱠᱚ ᱧᱮᱞ ᱧᱟᱢᱟ ᱩᱱ ᱥᱚᱢᱚᱭ ᱜᱮ ᱠᱩᱥᱤ ᱠᱚ ᱵᱩᱡᱷᱟᱹᱣ ᱜᱚᱫᱟ ᱡᱮ ᱯᱩᱭᱥᱟᱹᱧ ᱧᱟᱢ ᱟᱠᱟᱫ, 100 ᱴᱟᱠᱟ ᱯᱩᱭᱥᱟᱹ᱾ ᱞᱟᱹᱭᱟ ᱠᱚ, "ᱦᱟᱱᱮ 100 ᱴᱟᱠᱟ ᱯᱩᱭᱥᱟᱹᱧ ᱧᱟᱢ ᱜᱚᱫ ᱠᱟᱜᱼᱟ", ᱟᱹᱰᱤ ᱨᱟᱹᱥᱠᱟᱹ ᱠᱚ ᱵᱩᱡᱷᱟᱹᱣ ᱜᱚᱫᱟ᱾ ᱢᱮᱱᱠᱷᱟᱱ ᱱᱚᱣᱟ ᱫᱚ ᱠᱷᱟᱹᱞᱤ ᱠᱷᱟᱹᱞᱤ ᱯᱩᱭᱥᱟᱹ ᱠᱟᱱᱟ, ᱠᱟᱹᱴᱤᱡ ᱤᱧ ᱯᱨᱮᱝᱠ ᱧᱚᱜ ᱠᱚ ᱞᱟᱹᱜᱤᱫ᱾ ᱡᱟᱦᱟᱸᱭ ᱠᱚ ᱧᱟᱢᱟ ᱦᱟᱸᱜ ᱠᱚ ᱴᱷᱤᱠᱟᱹᱭᱟᱠᱚ ᱩᱱᱠᱩ ᱜᱮ᱾ ᱛᱚ ᱱᱚᱜᱼᱚ ᱱᱚᱸᱰᱮ ᱜᱮ ᱦᱟᱸᱜ ᱤᱧ ᱫᱚᱦᱚ ᱦᱚᱴᱚ ᱠᱟᱜ ᱞᱟᱹᱜᱤᱫ᱾ ᱱᱚᱜᱼᱚ ᱱᱚᱛᱮ ᱨᱤᱧ ᱫᱚᱦᱚ ᱦᱚᱴᱚ ᱠᱟᱜᱼᱟ, ᱱᱚᱣᱟ ᱫᱟᱱᱟᱝ ᱧᱚᱜ ᱨᱮ ᱠᱟᱹᱡ ᱠᱟᱹᱡ ᱧᱮᱞᱚᱜᱼᱟ, ᱤᱱᱟᱹᱠᱷᱟᱱ ᱡᱟᱦᱟᱸᱭ ᱜᱮᱠᱚ ᱞᱟᱹᱭᱟ ᱱᱚᱰᱮ ᱠᱚ ᱫᱚᱦᱚ ᱠᱟᱜᱼᱟ᱾ ᱱᱚᱸᱰᱮ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱯᱷᱟᱭᱱᱟᱞᱤ ᱱᱤᱛᱚᱜ ᱫᱚ ᱚᱲᱟᱜ ᱞᱤᱧ ᱥᱮᱴᱮᱨ ᱮᱱᱟ᱾ ᱟᱨ ᱞᱩᱜᱽᱲᱤ ᱠᱚ ᱛᱟᱥᱮ ᱵᱟᱲᱟ ᱦᱩᱭᱩᱜᱼᱟ ᱱᱤᱛᱚᱜ ᱫᱚ᱾ ᱚᱠᱟ ᱥᱮᱫ ᱨᱮ ᱛᱟᱥᱮ ᱦᱩᱭᱩᱜᱼᱟ, ᱚᱱᱟ ᱛᱟᱥᱮ ᱵᱟᱠᱷᱨᱟ ᱡᱟᱭᱜᱟ ᱵᱟᱹᱱᱩᱜᱼᱟ᱾ ᱛᱚ ᱛᱟᱨ ᱵᱮᱱᱟᱣ ᱦᱩᱭᱩᱜᱼᱟ ᱱᱤᱛᱚᱜ, ᱴᱟᱱᱟᱣ ᱦᱩᱭᱩᱜᱼᱟ᱾ ᱤᱧ ᱟᱭᱳ ᱫᱚ ᱚᱲᱟᱜ ᱠᱚ ᱡᱮᱨᱮᱲ ᱞᱟᱹᱜᱤᱫ ᱦᱟᱥᱟᱭ ᱠᱩᱴᱟᱹᱢᱮᱜᱼᱟ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱵᱤᱴᱤ ᱫᱚ ᱦᱟᱹᱱᱤ ᱠᱷᱮᱞ ᱠᱟᱱᱟᱭ᱾ ᱵᱤᱴᱤ, ᱟᱢ ᱢᱟ ᱜᱟᱰᱟ ᱵᱟᱢ ᱪᱟᱞᱟᱣ ᱞᱮᱱᱟ? ᱟᱹᱞᱤᱧ ᱢᱟᱹᱢ ᱛᱟᱹᱞᱤᱧ ᱜᱟᱰᱟ ᱞᱤᱧ ᱪᱟᱞᱟᱣ ᱞᱮᱱᱟ᱾ ᱟᱹᱵᱤᱱ ᱫᱚ, ᱪᱮᱫ? ᱤᱧ ᱫᱚ ᱦᱟᱲᱟᱢ ᱵᱟᱵᱟ ᱥᱟᱞᱟᱜ ᱪᱟᱞᱟᱜ᱾ ᱛᱤᱱᱟᱹᱜ ᱢᱚᱥᱛᱤ ᱠᱮᱜᱼᱟ ᱞᱤᱧ ᱯᱩᱨᱟᱹ, ᱟᱹᱰᱤ ᱢᱚᱡᱟ ᱜᱮ᱾ ᱟᱢ ᱫᱚ ᱪᱮᱫ ᱮᱢ ᱪᱚᱸᱫᱟᱭᱮᱜᱼᱟ ᱟᱨᱚ? ᱱᱟᱣᱟ ᱵᱟᱹᱦᱩ ᱠᱩᱲᱤ ᱞᱮᱠᱟᱢ ᱧᱮᱞᱚᱜ ᱠᱟᱱ ᱫᱚ᱾ ᱵᱟᱯᱞᱟ ᱥᱟᱹᱲᱤᱢ ᱵᱟᱸᱫᱮ ᱟᱠᱟᱫᱼᱟ ᱥᱮ? ᱦᱳᱭ᱾ ᱪᱮᱫ ᱮᱢ ᱪᱤᱠᱟᱹᱭᱮᱫ ᱚᱱᱟ ᱫᱚ? ᱫᱟᱜ ᱤᱧ ᱞᱚᱞᱚᱭᱮᱫᱼᱟ᱾ ᱫᱟᱜ ᱫᱚ ᱪᱮᱫ ᱵᱟᱠᱷᱨᱟᱢ ᱞᱚᱞᱚᱭᱮᱫᱼᱟ? ᱵᱤᱴᱤ ᱵᱟᱨᱥᱤᱧ ᱠᱷᱚᱱᱟᱜ ᱵᱟᱭ ᱩᱢᱩᱜ ᱠᱟᱱᱟ ᱥᱮ, ᱚᱱᱟ ᱪᱤᱠᱟ ᱫᱟᱜ ᱤᱧ ᱞᱚᱞᱚᱭᱮᱫᱼᱟ᱾ ᱫᱚᱢᱮ ᱨᱟᱵᱟᱝ ᱠᱟᱱᱟ ᱥᱮ, ᱦᱚᱞᱟ ᱢᱟᱦᱫᱮᱨ ᱠᱷᱚᱱᱟᱜ ᱵᱟᱭ ᱩᱢᱩᱜ ᱠᱟᱱᱟ, ᱵᱚᱦᱚᱜ ᱛᱟᱭ ᱟᱹᱰᱤ ᱫᱤᱱ ᱠᱷᱚᱱ ᱵᱟᱭ ᱥᱟᱯᱷᱟ ᱟᱠᱟᱫ ᱛᱟᱭᱟ᱾ ᱨᱮᱭᱟᱲ ᱠᱟᱱᱟ, ᱚᱱᱟ ᱠᱷᱟᱹᱛᱤᱨ ᱵᱟᱭ ᱥᱟᱯᱷᱟ ᱟᱠᱟᱫᱼᱟ᱾ ᱟᱫᱚ ᱚᱱᱟ ᱪᱤᱠᱟ ᱫᱟᱜ ᱤᱧ ᱞᱚᱞᱚᱭᱮᱫᱼᱟ, ᱛᱮᱦᱮᱧ ᱩᱢᱤ ᱞᱟᱹᱜᱤᱫ᱾ ᱟᱨ ᱵᱤᱴᱤ ᱫᱚ ᱦᱟᱱᱮ ᱚᱱᱛᱮ ᱨᱮ ᱠᱷᱮᱞ ᱵᱟᱲᱟᱭᱮᱫᱼᱟ᱾ ᱟᱢ ᱫᱚ ᱪᱮᱫ ᱮᱢ ᱪᱤᱠᱟᱹᱭ ᱞᱟᱹᱜᱤᱫ ᱱᱚᱣᱟᱢ ᱟᱴᱮᱫ ᱠᱮᱫ ᱫᱚ? ᱚᱱᱟ ᱟᱫᱣᱟ ᱪᱟᱣᱞᱮ ᱤᱧ ᱞᱟᱹᱜᱤᱫ᱾ ᱦᱚᱞᱚᱝ ᱵᱟᱠᱷᱨᱟ᱾ ᱩᱱᱟᱹᱜ ᱰᱷᱮᱨ ᱵᱚ ᱦᱚᱞᱚᱝ ᱦᱟᱸᱜ᱾ ᱱᱚᱜᱼᱚᱭ ᱛᱟᱦᱞᱮ ᱱᱚᱣᱟ ᱫᱚ ᱥᱟᱠᱨᱟᱛ ᱵᱟᱠᱷᱨᱟ ᱥᱮ? ᱟᱫᱣᱟ ᱪᱟᱣᱞᱮ ᱥᱟᱠᱨᱟᱛ ᱵᱟᱠᱷᱨᱟ᱾ ᱛᱚ ᱯᱤᱴᱷᱟᱹ ᱦᱩᱭᱩᱜᱼᱟ ᱦᱟᱸᱜ ᱥᱟᱠᱨᱟᱛ ᱨᱮ᱾ ᱪᱮᱫ? ᱢᱟ ᱪᱮᱫ ᱵᱟᱝ ᱪᱟᱹᱞᱩ ᱫᱟᱭ, ᱤᱧ ᱪᱟᱹᱞᱩ? ᱪᱮᱫ? ᱤᱧ ᱪᱟᱹᱞᱩ ᱫᱟᱭ, ᱤᱧ ᱵᱟᱝ ᱪᱟᱹᱞᱩ? ᱪᱮᱫ ᱮᱢ ᱪᱟᱹᱞᱩ ᱫᱟᱲᱮᱭᱟᱜᱼᱟ? ᱠᱚᱢᱯᱤᱭᱩᱴᱟᱨ ᱟᱨ ᱪᱟᱹᱞᱩ ᱠᱮᱜᱼᱟᱭ᱾ ᱫᱚᱢᱮ ᱫᱷᱩᱲᱤᱢ ᱚᱴᱟᱝ ᱠᱮᱜᱼᱟ ᱱᱚᱛᱮ ᱜᱮ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱛᱮᱦᱮᱧ ᱫᱚ ᱤᱧ ᱞᱚᱞᱚ ᱫᱟᱜ ᱛᱮ ᱩᱢ ᱞᱟᱹᱜᱤᱫ᱾ ᱠᱩᱥᱤᱜ ᱠᱟᱱᱟᱢ ᱫᱚᱢᱮ? ᱦᱮᱸ? ᱞᱚᱞᱚ ᱫᱟᱜ ᱛᱮ ᱛᱷᱚᱲᱤ, ᱨᱮᱭᱟᱲ ᱫᱟᱜ ᱛᱮᱠᱚ ᱩᱢᱩᱜ ᱞᱟᱹᱜᱤᱫ᱾ ᱵᱩᱡᱷᱟᱹᱣ? ᱞᱚᱞᱚ ᱫᱟᱜ᱾ ᱨᱮᱭᱟᱲ ᱫᱟᱜ᱾ ᱨᱮᱭᱟᱲᱮᱫ ᱢᱮᱭᱟ ᱥᱮ ᱵᱟᱝ ᱵᱤᱴᱤ? ᱵᱟᱝ ᱨᱮᱭᱟᱲᱮᱫ ᱢᱮᱭᱟ? ᱞᱚᱞᱚ ᱫᱟᱜ ᱱᱟᱜ ᱫᱚ᱾ ᱞᱚᱞᱚ ᱫᱟᱜ ᱛᱮ ᱩᱢᱩᱜ ᱠᱟᱱᱛᱮ ᱫᱚᱢᱮ ᱠᱩᱥᱤᱜ ᱠᱟᱱᱟᱢ ᱥᱮ? ᱚᱸᱰᱮ ᱥᱮ᱾ ᱞᱚᱞᱚ ᱫᱟᱜ ᱛᱮ ᱥᱮ, ᱚᱱᱟ ᱠᱷᱟᱹᱛᱤᱨᱮᱢ ᱠᱩᱥᱤᱜ ᱠᱟᱱᱟ ᱥᱮ? ᱨᱮᱭᱟᱲ ᱫᱟᱜ ᱛᱮᱠᱷᱟᱱ ᱱᱤᱛᱚᱜ ᱫᱷᱟᱹᱨᱤᱡ ᱫᱚᱢ ᱠᱮᱸ ᱠᱮᱸ ᱜᱚᱫ ᱠᱟᱜᱼᱟ᱾ ᱮ, ᱤᱧ ᱫᱚ ᱵᱟᱹᱧ ᱩᱢᱩᱜᱼᱟ, ᱚᱱᱠᱟ ᱜᱚᱫ ᱠᱟᱜᱼᱟᱢ ᱥᱮ? ᱱᱤᱛᱚᱜ ᱫᱚ ᱥᱟᱦᱟᱱ ᱟᱹᱜᱩ ᱞᱤᱧ ᱪᱟᱞᱟᱜ ᱠᱟᱱᱟ, ᱚᱱᱟ ᱵᱟᱹᱫᱽ ᱥᱮᱱ ᱨᱮ᱾ ᱵᱟᱵᱟ ᱚᱠᱟ ᱥᱮᱫ ᱨᱮ ᱪᱚ ᱯᱟᱲᱟᱜ ᱦᱚᱴᱚ ᱠᱟᱜᱼᱟ, ᱚᱱᱟ ᱵᱟᱹᱫᱽ ᱥᱮᱱ ᱨᱮ, ᱛᱚ ᱚᱱᱟ ᱜᱮ ᱦᱟᱸᱜ ᱞᱤᱧ ᱟᱹᱜᱩ ᱠᱟᱜ ᱞᱟᱹᱜᱤᱫ ᱱᱟ᱾ ᱟᱨ ᱵᱟᱵᱟ ᱛᱟᱠᱚ, ᱵᱤᱴᱤ ᱛᱟᱠᱚ, ᱟᱭᱳ ᱛᱟᱠᱚ ᱫᱚ ᱚᱱᱛᱮ ᱨᱮᱠᱚ ᱪᱟᱞᱟᱣ ᱦᱟᱛᱟᱲ ᱠᱟᱱᱟ᱾ ᱛᱚ ᱱᱤᱛᱚᱜ ᱟᱹᱞᱤᱧ ᱞᱤᱧ ᱪᱟᱞᱟᱜ ᱠᱟᱱᱟ ᱦᱟᱸᱜ᱾ ᱥᱟᱦᱟᱱ ᱞᱤᱧ ᱯᱟᱱᱛᱮᱭᱮᱫᱼᱟ, ᱚᱠᱟ ᱪᱚᱭ ᱫᱚᱦᱚ ᱦᱚᱴᱚ ᱟᱠᱟᱫ, ᱛᱚ ᱵᱟᱹᱞᱤᱧ ᱧᱟᱢᱮᱫᱼᱟ ᱦᱟᱸᱜ᱾ ᱱᱚᱜᱼᱚ ᱱᱟ ᱞᱟᱴᱟ ᱥᱮᱫ ᱨᱮᱜᱮ ᱞᱟᱹᱭᱮᱫᱼᱟ ᱛᱚ᱾ ᱚᱱᱟ ᱯᱟᱲᱟᱜ ᱠᱟᱱᱟ᱾ ᱚ, ᱧᱮᱞ ᱧᱟᱢ ᱜᱚᱫ ᱠᱮᱫ ᱞᱤᱧ᱾ ᱦᱮᱸ᱾ ᱫᱮᱠᱷᱟᱣ ᱟᱯᱮ ᱠᱟᱹᱱᱟᱹᱧ᱾ ᱩᱱᱟᱹᱜ ᱰᱷᱮᱨ ᱫᱚᱞᱮ ᱤᱫᱤ ᱪᱟᱵᱟ ᱫᱟᱲᱮᱭᱟᱜᱼᱟ? ᱟᱹᱰᱤ ᱰᱷᱮᱨ ᱥᱟᱦᱟᱱᱮ ᱯᱟᱲᱟᱜ ᱟᱠᱟᱫ ᱵᱟᱵᱟ᱾ ᱮᱠᱞᱟ ᱛᱮᱫᱚ ᱵᱟᱹᱞᱤᱧ ᱤᱫᱤ ᱫᱟᱲᱮᱭᱟᱜᱼᱟ᱾ ᱜᱚᱲᱚᱣᱟᱹᱧ ᱢᱮ᱾ ᱦᱳᱭ, ᱤᱫᱤ ᱫᱚᱞᱤᱧ ᱤᱫᱤ ᱫᱟᱲᱮᱭᱟᱜ ᱜᱮᱭᱟ, ᱢᱮᱱᱠᱷᱟᱱ ᱛᱮᱦᱮᱧ ᱫᱚ ᱵᱟᱹᱞᱤᱧ ᱤᱫᱤ ᱪᱟᱵᱟ ᱫᱟᱲᱮᱭᱟᱜᱼᱟ᱾ ᱥᱟᱠᱨᱟᱛ ᱵᱟᱠᱷᱨᱟ ᱥᱟᱦᱟᱱ ᱞᱮ ᱡᱚᱜᱟᱲᱮᱜᱼᱟ᱾ ᱥᱮᱴᱮᱨ ᱦᱩᱭ ᱜᱚᱫ ᱠᱟᱱᱟᱞᱤᱧ᱾ ᱛᱚ ᱯᱷᱟᱭᱱᱟᱞᱤ ᱱᱚᱜᱼᱚᱭ ᱥᱟᱦᱟᱱ ᱴᱷᱮᱡ ᱞᱤᱧ ᱥᱮᱴᱮᱨ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱮᱜᱼᱮ ᱱᱤᱱᱟᱹᱜ ᱥᱟᱦᱟᱱᱮ ᱯᱟᱲᱟᱜ ᱟᱠᱟᱫ ᱵᱟᱵᱟ ᱫᱚ᱾ ᱱᱚᱜᱼᱚᱭ ᱛᱚᱨᱟᱡ᱾ ᱦᱟᱹᱱᱤ ᱦᱟᱱᱛᱮ ᱨᱮ ᱵᱤᱴᱤ ᱫᱚ ᱦᱚᱦᱚᱭᱮᱫᱼᱟᱭ, ᱦᱟᱱᱛᱮ ᱨᱮ ᱵᱟᱵᱟ ᱛᱟᱠᱚ ᱢᱮᱱᱟᱜ ᱠᱚᱣᱟ᱾ ᱪᱮᱫ ᱯᱮ ᱪᱤᱠᱟᱹ ᱠᱮᱜᱼᱟ? ᱟᱲᱟᱜ ᱯᱮ ᱥᱤᱫ ᱠᱮᱜᱼᱟ? ᱱᱚᱜᱼᱚᱭ ᱟᱲᱟᱜ ᱠᱚ ᱥᱤᱫ ᱠᱮᱜᱼᱟ ᱤᱧ ᱟᱭᱳ ᱛᱟᱠᱚ ᱫᱚ᱾ ᱱᱮᱜᱼᱮ ᱱᱤᱱᱟᱹᱜ ᱰᱷᱮᱨ᱾ ᱱᱚᱣᱟ ᱫᱚ ᱪᱮᱫ ᱟᱲᱟᱜ ᱠᱟᱱᱟ? ᱪᱷᱳᱞᱟ ᱟᱲᱟᱜ᱾ ᱪᱷᱳᱞᱟ ᱟᱲᱟᱜ, ᱟᱨ ᱱᱚᱣᱟ ᱫᱚ ᱠᱮᱥᱟᱨᱤ ᱟᱲᱟᱜ, ᱟᱨ ᱱᱚᱣᱟ ᱫᱚ? ᱢᱟᱞᱦᱟᱱ᱾ ᱢᱟᱞᱦᱟᱱ᱾ ᱢᱟᱞᱦᱟᱱ ᱫᱚ ᱚᱱᱮ ᱚᱸᱰᱮ ᱡᱷᱟᱴᱟ ᱛᱟᱞᱮ ᱢᱮᱱᱟᱜᱼᱟ, ᱚᱱᱮ ᱚᱸᱰᱮ᱾ ᱱᱤᱛᱚᱜ ᱫᱚ ᱞᱚᱜᱚᱱ ᱵᱚ ᱪᱟᱵᱟᱭᱟ, ᱵᱟᱨ ᱦᱚᱲ ᱵᱤᱱ ᱦᱮᱡ ᱮᱱᱟ᱾ ᱮᱱᱟᱝ ᱨᱮ ᱵᱟᱢ ᱦᱤᱡᱩᱜ ᱠᱟᱱᱟ, ᱱᱤᱛᱚᱜ ᱛᱚᱵᱚᱱ ᱤᱫᱤ ᱪᱟᱵᱟ ᱠᱮᱭᱟ ᱦᱩᱱᱟᱹᱝ᱾ ᱟᱨ ᱵᱟᱵᱟ ᱫᱚ ᱱᱚᱜᱼᱚᱭ ᱯᱟᱲᱟᱜᱮᱫ ᱜᱮᱭᱟᱭ᱾ ᱱᱚᱜᱼᱚ ᱱᱩᱱᱟᱹᱜ ᱰᱷᱮᱨ ᱥᱟᱦᱟᱱᱮ ᱯᱟᱲᱟᱜ ᱟᱠᱟᱫ ᱮᱠᱞᱟ ᱛᱮ᱾ ᱱᱚᱣᱟ ᱫᱚ ᱥᱟᱠᱨᱟᱛ ᱵᱟᱠᱷᱨᱟ ᱥᱟᱦᱟᱱ ᱞᱮ ᱡᱚᱜᱟᱲᱮᱜᱼᱟ᱾ ᱟᱨᱚ ᱦᱟᱱᱮ ᱟᱹᱰᱤ ᱜᱟᱱ ᱢᱩᱰᱷᱟᱹᱫ ᱠᱚ ᱢᱮᱱᱟᱜ ᱜᱮᱭᱟ, ᱱᱟᱜᱼᱟᱭ ᱠᱚ, ᱱᱟᱜᱼᱟᱭ ᱠᱚ᱾ ᱟᱨ ᱦᱟᱱᱮ ᱦᱟᱱᱛᱮ ᱨᱮ ᱟᱨᱚ ᱢᱮᱱᱟᱜ ᱜᱮᱭᱟ, ᱛᱚ ᱚᱱᱟ ᱠᱚ ᱡᱚᱛᱚ ᱯᱟᱲᱟᱜ ᱪᱟᱵᱟᱭᱟ ᱦᱟᱸᱜ᱾ ᱛᱮᱦᱮᱧ ᱮᱢ ᱯᱟᱲᱟᱜ ᱪᱟᱵᱟᱭᱟ? ᱛᱮᱦᱮᱧ ᱫᱚ ᱟᱹᱭᱩᱵ ᱠᱷᱚᱱ ᱫᱚ ᱜᱟᱯᱟ᱾ ᱜᱟᱯᱟ᱾ ᱱᱤᱭᱟᱹ ᱜᱮ ᱞᱟᱥ ᱵᱚᱱ ᱤᱫᱤᱭᱟ, ᱟᱫᱚ ᱦᱩᱭᱱᱟ ᱛᱮᱦᱮᱧ ᱫᱚ᱾ ᱟᱨ ᱚᱱᱟ ᱠᱚ ᱦᱟᱸᱜ ᱜᱟᱯᱟᱭ ᱯᱟᱲᱟᱜᱟ, ᱚᱱᱟ ᱠᱚᱫᱚ ᱜᱟᱯᱟ ᱵᱚᱱ ᱤᱫᱤᱭᱟ᱾ ᱛᱚ ᱛᱮᱦᱮᱧᱟᱜ ᱥᱟᱦᱟᱱ ᱤᱫᱤ ᱫᱚ ᱦᱩᱭᱮᱱ ᱛᱟᱞᱮᱭᱟ, ᱛᱚ ᱤᱱᱟᱹ ᱜᱮᱞᱮ ᱤᱫᱤᱭᱟ ᱦᱟᱸᱜ᱾ ᱛᱚ ᱱᱤᱛᱚᱜ ᱱᱚᱜᱼᱚᱭ ᱠᱤᱱ ᱛᱚᱞᱮᱜᱼᱟ, ᱛᱚ ᱚᱱᱟ ᱜᱮ ᱦᱟᱸᱜ ᱞᱟᱥᱴ ᱱᱤᱛᱚᱜ ᱫᱚ᱾ ᱟᱨ ᱛᱮᱦᱮᱧ ᱫᱚ ᱤᱱᱟᱹ ᱜᱮᱞᱮ ᱤᱫᱤᱭᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ, ᱵᱟᱭ ᱵᱟᱭ ᱵᱮᱱ, ᱵᱟᱭ ᱵᱟᱭ᱾ ᱴᱷᱤᱠ ᱜᱮᱭᱟ, ᱵᱟᱭ ᱵᱟᱭ᱾